ᱦᱮᱞᱳ ᱜᱟᱭᱤᱥ, ᱛᱚ ᱯᱷᱟᱭᱱᱟᱞᱤ ᱱᱤᱛᱚᱜ ᱞᱮ ᱚᱰᱚᱠ ᱮᱱᱟ ᱱᱟᱦᱟᱜ᱾ ᱱᱩᱠᱤᱱ ᱵᱟᱨ ᱦᱚᱲ ᱠᱤᱱ ᱥᱟᱯᱲᱟᱜ ᱠᱟᱱᱟ ᱛᱟᱞᱮ᱾ ᱟᱨ ᱜᱟᱹᱰᱤ ᱠᱚᱧ ᱥᱴᱟᱨᱴ ᱴᱷᱤᱠ ᱟᱠᱟᱫᱼᱟ᱾ ᱚᱰᱚᱠᱚᱜ ᱞᱟᱹᱜᱤᱫ ᱞᱮ ᱥᱮ ᱡᱚᱱᱚᱥᱮᱵᱟ ᱠᱮᱱᱫᱨᱚ ᱥᱮᱫ᱾ ᱟᱹᱰᱤ ᱠᱟᱹᱢᱤ ᱢᱮᱱᱟᱜ ᱧᱚᱜᱼᱟ, ᱟᱫᱚ ᱪᱟᱞᱟᱣ ᱧᱚᱜᱚᱜ ᱠᱟᱱᱟᱞᱮ᱾ ᱛᱚ ᱛᱮᱦᱮᱧᱟᱜ ᱢᱳᱥᱚᱢ ᱢᱟ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱛᱚ ᱪᱚᱞᱚ ᱚᱸᱰᱮ ᱥᱮᱴᱮᱨ ᱞᱮᱱ ᱜᱮ, ᱛᱟᱨᱯᱚᱨᱮ ᱧᱮᱞ ᱦᱩᱭᱩᱜᱼᱟ ᱪᱮᱫ ᱠᱟᱹᱢᱤ ᱦᱩᱭᱩᱜ ᱠᱟᱱᱟ ᱛᱟᱵᱚ᱾ ᱛᱚ ᱱᱚᱣᱟ ᱫᱚᱠᱟᱱ ᱞᱮ ᱥᱮᱴᱮᱨᱮᱱᱟ ᱫᱚ, ᱫᱚᱠᱟᱱ ᱢᱟ ᱟᱹᱣᱨᱤ ᱠᱷᱩᱞᱟᱹᱭᱟᱭ᱾ ᱱᱚᱜᱼᱚ ᱱᱚᱰᱮ ᱫᱚᱠᱟᱱ ᱟᱹᱣᱨᱤ ᱠᱷᱩᱞᱟᱹᱭᱟᱭ᱾ ᱛᱚ ᱢᱤᱫ ᱰᱚᱸᱰᱮᱠ ᱞᱮ ᱛᱟᱺᱜᱤ ᱧᱚᱜ ᱟᱠᱟᱫᱮᱭᱟ, ᱛᱤᱱ ᱮᱱᱟᱝ ᱮ ᱠᱷᱩᱞᱟᱹᱭᱮᱜᱼᱟ᱾ ᱠᱷᱩᱞᱟᱹᱣ ᱞᱮᱠᱷᱟᱱ ᱚᱱᱟ ᱠᱟᱹᱢᱤ ᱠᱚᱨᱟᱣ ᱠᱟᱛᱮ ᱞᱮ ᱨᱩᱣᱟᱹᱲᱟᱞᱮ ᱢᱮᱱᱮᱫᱼᱟ᱾ ᱛᱚ ᱱᱚᱱᱛᱮᱱᱟᱜ ᱱᱟᱡᱟᱨᱟ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱚᱱᱟ ᱫᱚᱠᱟᱱ ᱨᱮᱭᱟᱜ ᱱᱟᱡᱟᱨᱟ ᱱᱚᱜᱼᱚ ᱱᱚᱰᱮ᱾ ᱪᱮᱛᱟᱱ ᱦᱚᱸ ᱵᱮᱱᱟᱣᱮᱫᱼᱟ ᱠᱚ ᱫᱚᱠᱟᱱ ᱜᱮ᱾ ᱛᱚ ᱦᱟᱯᱮ ᱢᱤᱫ ᱰᱚᱸᱰᱮᱠ ᱞᱮ ᱛᱟᱺᱜᱤ ᱧᱚᱜᱮᱭᱟ, ᱵᱟᱠᱷᱟᱱ ᱞᱮ ᱨᱩᱣᱟᱹᱲᱟ ᱟᱫᱚ᱾